ᱤᱧ ᱨᱮᱱ ᱦᱟᱥᱵᱮᱱᱰ ᱮ ᱢᱮᱛᱟ ᱫᱤᱧᱟ, "ᱪᱮᱫ ᱮᱢ ᱪᱤᱠᱟᱹᱭᱟ ᱚᱲᱟᱜ ᱨᱮ? ᱫᱮᱞᱟᱝ ᱫᱚᱠᱟᱱ᱾" ᱫᱚᱠᱟᱱ ᱢᱟᱲᱟᱝ ᱦᱚᱲ ᱜᱮᱞᱤᱧ ᱥᱚᱡᱷᱮᱭᱮᱱᱟ᱾ ᱫᱚᱠᱟᱱ ᱨᱮ ᱛᱷᱚᱲᱟ ᱜᱟᱱ ᱠᱟᱢ ᱛᱟᱦᱮᱸ ᱞᱮᱱᱟ᱾ ᱟᱨ ᱫᱚᱠᱟᱱ ᱨᱮ ᱜᱮᱴ ᱠᱚ ᱡᱷᱤᱡ ᱮᱫ ᱛᱟᱦᱮᱱᱟ᱾ ᱟᱡ ᱜᱮ ᱢᱮᱛᱟ ᱫᱤᱧ, "ᱛᱤᱱᱟᱹᱜ ᱵᱚᱰᱤ ᱵᱤᱞᱰᱟᱨ ᱢᱮᱱᱟᱜ ᱢᱮᱭᱟ, ᱢᱟᱥᱮ ᱡᱷᱤᱡ ᱞᱟᱜᱟᱭ ᱢᱮ᱾" ᱚᱸᱰᱮ ᱡᱚᱦᱟᱨ ᱟᱫᱟᱭ ᱟᱨ ᱯᱷᱤᱨ ᱡᱷᱤᱡ ᱠᱮᱫᱟᱭ ᱫᱚᱠᱟᱱ ᱟᱡ ᱜᱮ᱾ ᱢᱮᱛᱟ ᱫᱤᱧᱟ ᱠᱤ ᱫᱮᱞᱟᱝ ᱡᱚᱜ ᱵᱟᱲᱟᱭ ᱢᱮ᱾ ᱡᱚᱜ ᱠᱤᱫᱟᱹᱧ᱾ ᱟᱡ ᱦᱚᱸᱧ ᱢᱮᱛᱟ ᱫᱮᱭᱟ, "ᱤᱧ ᱮᱠᱞᱟ ᱜᱤᱧ ᱡᱚᱜᱟ, ᱟᱢ ᱦᱚᱸ ᱡᱚᱜ ᱵᱟᱲᱟᱭ ᱢᱮ᱾" ᱟᱡ ᱦᱚᱸ ᱡᱚᱜ ᱠᱮᱫᱟᱭ, ᱤᱱᱟᱹᱜ ᱜᱟᱱ ᱰᱷᱮᱨ ᱜᱟᱱ ᱠᱟᱪᱲᱟ ᱩᱰᱩᱠ ᱮᱱᱟ᱾ ᱠᱟᱪᱲᱟ ᱩᱰᱩᱠ ᱵᱟᱦᱨᱮ ᱨᱤᱧ ᱤᱫᱤ ᱠᱮᱫᱟ ᱟᱨᱤᱧ ᱡᱩᱸᱰᱤᱭᱮᱫᱟ᱾ ᱟᱫᱚ ᱢᱤᱫᱴᱮᱡ ᱵᱞᱟᱣᱩᱡᱽ ᱤᱧ ᱠᱚᱭ ᱠᱮᱫᱮᱭᱟ ᱠᱤ ᱫᱮᱱ ᱚᱲᱟᱜ ᱤᱧ ᱪᱟᱞᱟᱜᱼᱟ, ᱵᱞᱟᱣᱩᱡᱽ ᱮ ᱮᱢᱟ ᱫᱤᱧᱟ ᱮᱢᱚᱜ ᱞᱟᱹᱜᱤᱫ, ᱚᱱᱟ ᱛᱮᱜᱮ ᱵᱞᱟᱣᱩᱡᱽ ᱤᱧ ᱠᱚᱭ ᱠᱮᱫᱮᱭᱟ᱾ ᱯᱷᱤᱨ ᱦᱮᱡ ᱠᱟᱛᱮ ᱚᱲᱟᱜ ᱤᱧ ᱥᱮᱴᱮᱨ ᱠᱮᱫᱟ᱾ ᱠᱟᱯᱲᱟᱧ ᱥᱟᱵ ᱠᱮᱫᱟ, ᱠᱟᱯᱲᱟᱧ ᱥᱟᱵ ᱠᱮᱫᱟ᱾ ᱩᱥᱠᱮ ᱵᱟᱫ ᱤᱧ ᱛᱷᱚᱲᱟ ᱥᱮᱫ ᱤᱧ ᱦᱮᱡ ᱮᱱᱟ, ᱵᱟᱲᱟ ᱠᱟᱛᱮ ᱤᱧ ᱥᱟᱹᱲᱤ ᱠᱚᱧ ᱵᱟᱸᱫᱮ ᱵᱟᱲᱟ ᱠᱮᱫᱟ᱾ ᱩᱥᱠᱮ ᱵᱟᱫ ᱪᱮᱫ ᱤᱧ ᱪᱤᱠᱟᱹᱭᱟ, ᱥᱚᱪ ᱵᱟᱲᱟᱭᱮᱫᱟᱹᱧ ᱚᱲᱟᱜ ᱨᱮᱦᱚᱸ ᱛᱟᱦᱮᱸ ᱠᱟᱛᱮ ᱫᱚᱠᱟᱱᱤᱧ ᱪᱟᱞᱟᱜᱼᱟ᱾ ᱫᱚᱠᱟᱱ ᱨᱮ ᱦᱤᱡᱩᱜ ᱠᱟᱱ ᱛᱟᱦᱮᱱᱟ, ᱚᱸᱰᱮ ᱜᱮ ᱵᱤᱥᱠᱤᱴ ᱫᱚᱠᱟᱱ ᱠᱚᱧ ᱧᱮᱞ ᱠᱮᱫᱟ, ᱚᱸᱰᱮ ᱜᱮ ᱵᱤᱥᱠᱤᱴ ᱦᱟᱛᱟᱣ ᱛᱚᱨᱟ ᱠᱮᱫᱟ, ᱟᱨᱦᱚᱸ ᱢᱤᱫᱴᱮᱱ ᱮᱢᱟ ᱫᱮᱭᱟ᱾ ᱛᱚ ᱵᱟᱱᱟ ᱦᱚᱲ ᱵᱤᱥᱠᱤᱴ ᱞᱤᱧ ᱡᱚᱢ ᱠᱮᱫᱟ᱾ ᱡᱚᱢ ᱵᱟᱲᱟ ᱠᱟᱛᱮ ᱩᱥᱠᱮ ᱵᱟᱫ ᱤᱧ ᱥᱚᱪᱟ ᱪᱮᱫ ᱤᱧ ᱪᱤᱠᱟᱹᱭᱟ, ᱯᱩᱨᱟᱹᱧ ᱫᱩᱲᱩᱵ ᱫᱩᱲᱩᱵ ᱚᱸᱰᱮ ᱜᱮ ᱯᱷᱤᱨ ᱴᱤᱵᱷᱤᱧ ᱥᱴᱟᱨᱴ ᱠᱮᱫᱟ ᱟᱨ ᱴᱤᱵᱷᱤᱧ ᱧᱮᱞ ᱤᱧ ᱫᱷᱩᱨᱟᱹᱣ ᱮᱱᱟ᱾